ᱟᱵᱚ ᱟᱹᱫᱤᱵᱟᱹᱥᱤ ᱥᱟᱱᱛᱟᱲ ᱠᱷᱮᱨᱣᱟᱞ ᱠᱚᱣᱟᱜ ᱫᱷᱚᱨᱚᱢ ᱨᱮᱭᱟᱜ ᱠᱟᱛᱷᱟ ᱞᱟᱹᱭ ᱞᱮᱠᱷᱟᱱ ᱢᱟᱨᱟᱝ ᱵᱩᱨᱩ ᱟᱨ ᱡᱟᱦᱮᱨ ᱟᱭᱳᱣᱟᱜ ᱠᱟᱛᱷᱟ ᱯᱳᱭᱞᱳ ᱨᱮᱜᱮ ᱦᱤᱡᱩᱜᱼᱟ᱾ ᱢᱮᱱᱠᱷᱟᱱ ᱢᱟᱨᱟᱝ ᱵᱩᱨᱩ ᱡᱟᱦᱮᱨ ᱟᱭᱳ ᱫᱚ ᱚᱠᱚᱭ ᱠᱟᱱᱟ ᱠᱤᱱ? ᱪᱮᱫ ᱞᱮᱠᱟᱱᱟ ᱠᱤᱱ? ᱩᱱᱠᱤᱱᱟᱜ ᱢᱩᱴᱷᱟᱹᱱ ᱫᱚ ᱪᱮᱫ ᱞᱮᱠᱟᱱ? ᱱᱚᱝᱠᱟᱱᱟᱜ ᱟᱹᱰᱤ ᱞᱮᱠᱟᱱ ᱠᱩᱠᱞᱤ ᱟᱵᱚ ᱠᱷᱮᱨᱣᱟᱞ ᱥᱟᱶᱛᱟ ᱨᱮ ᱱᱤᱛ ᱦᱚᱸ ᱜᱩᱨᱞᱟᱹᱜ ᱠᱟᱱ ᱜᱮᱭᱟ᱾ ᱟᱨ ᱱᱚᱣᱟ ᱥᱚᱥᱚᱱᱚᱜ ᱡᱩᱜᱽ ᱨᱮ ᱫᱷᱚᱨᱚᱢ ᱨᱮᱭᱟᱜ ᱛᱟᱞᱢᱮᱞ ᱞᱟᱹᱜᱤᱫ ᱛᱮ ᱮᱴᱟᱜ ᱫᱷᱚᱨᱚᱢ ᱨᱮᱱ ᱵᱚᱸᱜᱟ ᱵᱩᱨᱩ ᱠᱚᱣᱟᱜ ᱢᱩᱴᱷᱟᱹᱱ ᱪᱤᱛᱟᱹᱨ ᱦᱚᱸ ᱢᱟᱨᱟᱝ ᱵᱩᱨᱩ ᱡᱟᱦᱮᱨ ᱟᱭᱳ ᱛᱤᱠᱤᱱᱟᱜ ᱢᱩᱴᱷᱟᱹᱱ ᱢᱚᱱᱮ ᱠᱟᱛᱮ ᱫᱮᱵᱟ ᱥᱮᱵᱟ ᱠᱟᱹᱢᱤ ᱦᱚᱨᱟ ᱠᱚ ᱧᱮᱞ ᱧᱟᱢᱚᱜᱚᱜ ᱠᱟᱱ ᱜᱮᱭᱟ᱾ ᱢᱤᱫ ᱵᱟᱨ ᱡᱟᱭᱜᱟ ᱨᱮᱢᱟ ᱱᱚᱝᱠᱟ ᱦᱚᱸ ᱧᱮᱞᱚᱜ ᱠᱟᱱᱟ, ᱡᱟᱦᱮᱨ ᱛᱷᱟᱱ ᱨᱮ ᱢᱤᱫᱴᱟᱝ ᱵᱟᱵᱟ ᱦᱚᱲ ᱠᱟᱹᱯᱤ ᱛᱟᱲᱣᱟᱨᱮ ᱟᱛᱮ ᱟᱨ ᱢᱤᱫᱴᱟᱝ ᱟᱭᱳ ᱦᱚᱲ ᱫᱟᱹᱲᱩᱣᱟᱹ ᱠᱚ ᱫᱤᱯᱤᱞ ᱠᱟᱛᱮ ᱢᱩᱴᱷᱟᱹᱱ ᱛᱮᱭᱟᱨ ᱦᱚᱸ ᱧᱮᱞᱚᱜ ᱠᱟᱱᱟ᱾ ᱢᱮᱱᱠᱷᱟᱱ ᱢᱟᱨᱟᱝ ᱵᱩᱨᱩ ᱡᱟᱦᱮᱨ ᱟᱭᱳᱣᱟᱜ ᱪᱤᱛᱟᱹᱨ ᱠᱤ ᱚᱱᱠᱟ ᱞᱮᱠᱟᱱ ᱠᱟᱱᱟ? ᱟᱹᱰᱤ ᱢᱟᱨᱟᱝ ᱠᱩᱠᱞᱤ ᱠᱟᱱ ᱜᱮᱭᱟ᱾ ᱟᱨ ᱥᱟᱶ ᱥᱟᱶᱛᱮ ᱟᱨᱦᱚᱸ ᱢᱤᱫ ᱜᱩᱴ ᱨᱮᱱ ᱦᱚᱲ ᱢᱟᱵᱚᱱ ᱞᱟᱹᱭ ᱜᱮᱭᱟ ᱡᱮ ᱟᱵᱚ ᱫᱚ ᱢᱤᱫᱴᱟᱝ ᱥᱤᱨᱡᱚᱱᱤᱭᱟᱹ ᱜᱮᱵᱚ ᱵᱚᱸᱜᱟ ᱟᱭ ᱠᱟᱱᱟ᱾ ᱢᱮᱱᱠᱷᱟᱱ ᱮᱱᱛᱮ ᱨᱮᱦᱚᱸ ᱯᱩᱥᱴᱟᱹᱣ ᱥᱟᱺᱦᱤᱡ ᱫᱚ ᱵᱟᱝ ᱵᱩᱡᱷᱟᱹᱜᱼᱟ ᱡᱮ ᱟᱵᱚ ᱫᱚ ᱥᱤᱨᱡᱚᱱᱤᱭᱟᱹ ᱚᱠᱟ ᱚᱠᱟ ᱪᱮᱫ ᱠᱚᱵᱚ ᱵᱚᱸᱜᱟ ᱟᱜ ᱠᱟᱱᱟ ᱥᱮ ᱪᱮᱫ ᱠᱚᱵᱚᱱ ᱵᱚᱸᱜᱟ ᱵᱩᱨᱩᱭᱮᱫᱼᱟ᱾ ᱱᱚᱝᱠᱟᱱ ᱠᱩᱠᱞᱤ ᱥᱮ ᱟᱸᱫᱷᱟ ᱯᱟᱹᱛᱭᱟᱹᱣ ᱛᱟᱦᱮᱱ ᱠᱟᱱ ᱠᱷᱟᱹᱛᱤᱨ ᱜᱮ, ᱯᱩᱥᱴᱟᱹᱣ ᱥᱟᱺᱦᱤᱡ ᱵᱟᱝ ᱵᱟᱲᱟᱭᱚᱜ ᱠᱟᱱ ᱠᱷᱟᱹᱛᱤᱨ ᱜᱮ ᱫᱤᱱ ᱫᱤᱱ ᱛᱮ ᱟᱵᱚᱣᱟᱜ ᱫᱷᱚᱨᱚᱢ ᱨᱮᱱᱟᱜ ᱠᱟᱹᱢᱤ ᱦᱚᱨᱟ ᱠᱚ ᱵᱟᱵᱚ ᱠᱩᱥᱤᱭᱟᱜ ᱠᱟᱱᱛᱮ ᱮᱴᱟᱜ ᱫᱷᱚᱨᱚᱢ ᱨᱮᱱ ᱵᱚᱸᱜᱟ ᱠᱚ ᱫᱮᱵᱟ ᱥᱮᱵᱟ ᱦᱚᱸ ᱱᱤᱛᱚᱜ ᱟᱹᱰᱤ ᱡᱳᱨ ᱵᱚᱱ ᱩᱨᱩᱥᱩᱨᱚᱜ ᱠᱟᱱᱟ᱾ ᱛᱚ ᱛᱮᱦᱮᱧ ᱟᱵᱚ ᱠᱚ ᱛᱟᱞᱟᱨᱮ ᱱᱚᱝᱠᱟᱱ ᱢᱤᱫᱴᱟᱝ ᱜᱟᱞᱢᱟᱨᱟᱣ ᱥᱮ ᱱᱚᱝᱠᱟᱱ ᱢᱤᱫᱴᱟᱝ ᱫᱤᱥ ᱦᱩᱫᱤᱥ ᱤᱧ ᱞᱟᱹᱭ ᱥᱚᱫᱚᱨ ᱟᱵᱚᱱᱟ, ᱡᱟᱦᱟᱸᱛᱮ ᱟᱵᱚ ᱢᱟᱨᱟᱝ ᱵᱩᱨᱩ ᱟᱨ ᱡᱟᱦᱮᱨ ᱟᱭᱳᱣᱟᱜ ᱪᱤᱛᱟᱹᱨ ᱚᱠᱟ ᱞᱮᱠᱟ ᱥᱮ ᱚᱠᱟ ᱞᱮᱠᱟᱱ ᱢᱩᱴᱷᱟᱹᱱ ᱠᱟᱱ ᱛᱟᱹᱠᱤᱱᱟ, ᱚᱱᱟ ᱥᱟᱱᱟᱢ ᱠᱟᱛᱷᱟ ᱵᱚᱱ ᱵᱩᱡᱽ ᱫᱟᱲᱮᱭᱟᱜᱼᱟ᱾ ᱛᱚ ᱫᱮᱞᱟ ᱵᱚᱱ ᱥᱩᱞᱩᱠ ᱥᱟᱸᱜᱷᱟᱨ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ, ᱡᱚᱦᱟᱨ ᱟᱨ ᱫᱩᱞᱟᱹᱲ ᱛᱷᱩᱢ ᱤᱧ ᱵᱟᱰᱟᱭ ᱦᱚᱪᱚᱭᱮᱫ ᱯᱮ ᱛᱟᱵᱚᱱᱟ᱾ ᱡᱟᱦᱟᱸᱭ ᱠᱚ ᱱᱚᱣᱟ ᱪᱮᱱᱮᱞ ᱨᱮ ᱯᱳᱭᱞᱳ ᱵᱚ ᱦᱤᱡᱩᱜ ᱠᱟᱱᱟ, ᱩᱱᱠᱩ ᱠᱚᱫᱚ ᱫᱟᱭᱟ ᱠᱟᱛᱮ ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱥᱟᱶᱛᱮ ᱵᱮᱞ ᱵᱟᱴᱚᱱ ᱠᱞᱤᱠ ᱠᱟᱜ ᱛᱟᱵᱚᱱ ᱯᱮ᱾ ᱟᱨ ᱡᱟᱦᱟᱸᱭ ᱠᱚ ᱢᱟᱲᱟᱝ ᱠᱷᱚᱱ ᱢᱮᱱᱟᱜ ᱟᱠᱟᱫ ᱯᱮ ᱛᱟᱵᱚᱱᱟ, ᱩᱱᱠᱩ ᱫᱚ ᱟᱹᱰᱤ ᱟᱹᱰᱤ ᱥᱟᱨᱦᱟᱣ ᱟᱨ ᱫᱩᱞᱟᱹᱲ ᱛᱷᱩᱢ ᱤᱧ ᱪᱟᱞ ᱟᱯᱮ ᱠᱟᱱᱟ᱾ ᱟᱨ ᱱᱚᱣᱟ ᱵᱷᱤᱰᱤᱭᱳ ᱨᱮ ᱚᱠᱟ ᱞᱮᱠᱟ ᱯᱮ ᱵᱩᱡᱷᱟᱹᱣᱟ, ᱚᱠᱟ ᱠᱟᱛᱷᱟ ᱠᱚ ᱜᱟᱞᱚᱪᱚᱜ ᱫᱚ, ᱚᱱᱟ ᱠᱚ ᱵᱩᱜᱤ ᱵᱟᱹᱲᱤᱡ ᱠᱟᱛᱷᱟ ᱠᱚ ᱠᱚᱢᱮᱱᱴ ᱛᱟᱞᱟᱛᱮ ᱯᱮ ᱞᱟᱹᱭ ᱛᱟᱵᱚᱱᱟ᱾ ᱟᱨ ᱵᱟᱹᱲᱛᱤ ᱠᱷᱚᱡ ᱵᱟᱹᱲᱛᱤ ᱥᱮᱭᱟᱨ ᱞᱟᱹᱜᱤᱫ ᱤᱧ ᱱᱮᱦᱚᱨ ᱟᱵᱚᱱᱟ, ᱠᱟᱨᱚᱱ ᱱᱚᱝᱠᱟᱱ ᱵᱷᱤᱰᱤᱭᱳ ᱟᱹᱰᱤ ᱠᱚᱢ ᱜᱮ ᱧᱮᱞᱚᱜᱚᱜ ᱠᱟᱱᱟ ᱟᱨ ᱱᱚᱝᱠᱟᱱ ᱫᱤᱥ ᱦᱩᱫᱤᱥ ᱠᱚᱦᱚᱸ ᱟᱹᱰᱤ ᱠᱚᱢ ᱧᱮᱞᱚᱜᱚᱜ ᱠᱟᱱᱟ᱾ ᱛᱚ ᱚᱠᱛᱚ ᱠᱚ ᱵᱟᱝ ᱵᱤᱞᱚᱢ ᱠᱟᱛᱮᱫ ᱫᱮ ᱞᱚᱜᱚᱱ ᱵᱚᱱ ᱮᱛᱚᱦᱚᱵ ᱞᱮᱜᱮ᱾ ᱠᱷᱮᱨᱣᱟᱞ ᱵᱚᱝᱥᱚ ᱦᱚᱲ ᱫᱚ ᱦᱤᱦᱤᱲᱤ ᱯᱤᱯᱤᱲᱤ ᱨᱮᱵᱚᱱ ᱡᱟᱱᱟᱢ ᱞᱮᱱᱟ, ᱚᱱᱟ ᱫᱚ ᱥᱟᱱᱟᱢ ᱠᱚᱜᱮ ᱵᱚᱱ ᱵᱟᱰᱟᱭᱟ᱾ ᱟᱹᱰᱤ ᱞᱮᱠᱟᱱ ᱟᱵᱚᱣᱟᱜ ᱡᱟᱦᱟᱸ ᱠᱷᱮᱨᱣᱟᱞ ᱢᱟᱭᱛᱷᱳᱞᱚᱡᱤ ᱠᱚ ᱢᱮᱱᱟᱜᱼᱟ, ᱟᱵᱚᱣᱟᱜ ᱠᱩᱫᱩᱢ ᱠᱟᱹᱦᱱᱤ ᱠᱚ ᱢᱮᱱᱟᱜᱼᱟ, ᱵᱤᱱᱛᱤ ᱵᱟᱸᱠᱷᱮᱲ ᱠᱚ ᱢᱮᱱᱟᱜᱼᱟ, ᱢᱟᱨᱮ ᱠᱟᱛᱷᱟ ᱠᱟᱹᱦᱱᱤ ᱨᱮ ᱠᱚᱢ ᱵᱮᱥᱤ ᱥᱟᱱᱟᱢ ᱦᱚᱲ ᱜᱮᱵᱚ ᱵᱟᱰᱟᱭᱟ᱾ ᱟᱨ ᱚᱱᱟ ᱛᱟᱭᱚᱢ ᱟᱵᱚᱨᱮᱱ ᱟᱹᱜᱤᱞ ᱦᱟᱯᱲᱟᱢ ᱠᱚ ᱟᱠᱚᱣᱟᱜ ᱥᱩᱠ ᱡᱤᱭᱚᱱ ᱞᱟᱹᱜᱤᱫ ᱟᱠᱚᱣᱟᱜ ᱱᱟᱱᱟ ᱦᱩᱱᱟᱹᱨ ᱟᱱᱟᱴ ᱮᱴᱠᱮᱴᱚᱬᱮ ᱠᱷᱟᱹᱛᱤᱨ ᱫᱤᱥᱚᱢ ᱫᱤᱥᱚᱢ ᱠᱚ ᱫᱟᱬᱟ ᱟᱠᱟᱫ ᱛᱟᱦᱮᱸᱫ, ᱟᱹᱰᱤ ᱫᱤᱥᱚᱢ ᱠᱚ ᱫᱟᱬᱟ ᱟᱠᱟᱫ ᱛᱟᱦᱮᱸᱫ᱾ ᱢᱤᱫ ᱚᱠᱛᱮ ᱱᱚᱝᱠᱟᱱ ᱟᱱᱟᱴ ᱨᱮᱠᱚ ᱯᱟᱲᱟᱣ ᱞᱮᱱ ᱛᱟᱦᱮᱸᱫ ᱡᱮ ᱢᱤᱫᱴᱟᱝ ᱵᱩᱨᱩ ᱫᱟᱸᱫᱷᱮᱨ ᱨᱮᱠᱚ ᱟᱫ ᱞᱮᱱ ᱛᱟᱦᱮᱸᱫ, ᱡᱟᱦᱟᱸ ᱫᱚ ᱦᱟᱨᱟᱛᱟ ᱵᱩᱨᱩ ᱵᱚ ᱢᱮᱛᱟᱜ ᱠᱟᱱᱟ᱾ ᱱᱤᱛᱟᱜ ᱧᱩᱛᱩᱢ ᱫᱚ ᱮᱴᱟᱜ ᱠᱟᱱᱟ, ᱚᱱᱠᱟ ᱞᱮᱠᱟ ᱠᱟᱱ ᱜᱮᱭᱟ᱾ ᱛᱚᱵᱮ ᱡᱟᱦᱟᱸᱭ ᱠᱚᱵᱚᱱ ᱵᱟᱲᱟᱭᱟ, ᱩᱱᱠᱩ ᱠᱚᱫᱚ ᱠᱚᱢᱮᱱᱴ ᱵᱚᱠᱥ ᱨᱮᱯᱮ ᱠᱚᱢᱮᱱᱴ ᱠᱟᱛᱮ ᱯᱮ ᱞᱟᱹᱭ ᱛᱟᱵᱚᱱᱟ, ᱟᱨ ᱵᱟᱠᱷᱟᱡ ᱛᱟᱭᱚᱢ ᱫᱟᱨᱟᱢ ᱵᱷᱤᱰᱤᱭᱳ ᱨᱮ ᱦᱟᱸᱜ ᱤᱧ ᱞᱟᱹᱭ ᱛᱟᱵᱚᱱᱟ, ᱚᱱᱟ ᱥᱮᱫ ᱫᱚ ᱵᱟᱹᱧ ᱪᱟᱞᱟᱜ ᱠᱟᱱ ᱛᱟᱵᱚᱱᱟ᱾ ᱛᱚ ᱡᱟᱦᱟᱸ ᱛᱤᱥ ᱩᱱᱠᱩ ᱚᱱᱟ ᱵᱩᱨᱩ ᱨᱮᱠᱚ ᱟᱫ ᱞᱮᱱ ᱛᱟᱦᱮᱸᱫ, ᱦᱚᱨ ᱵᱟᱠᱚ ᱪᱤᱭᱟᱹ ᱡᱚᱝ ᱫᱟᱲᱮᱭᱟᱜ ᱠᱟᱱ ᱛᱟᱦᱮᱸᱫ, ᱩᱱ ᱚᱠᱛᱮ ᱨᱮ ᱩᱱᱠᱩ ᱫᱚ ᱚᱱᱮ ᱡᱮ ᱢᱤᱫᱴᱟᱝ ᱢᱟᱨᱟᱝ ᱵᱩᱨᱩ, ᱟᱹᱰᱤ ᱢᱟᱨᱟᱝ ᱵᱩᱨᱩ ᱠᱟᱱ ᱛᱟᱦᱮᱸᱫ᱾ ᱟᱫᱚ ᱚᱱᱟ ᱵᱩᱨᱩ ᱡᱟᱦᱟᱸ ᱥᱮᱫ ᱜᱮᱠᱚ ᱛᱟᱲᱟᱢᱮᱫ ᱛᱟᱦᱮᱸᱫ ᱨᱮᱦᱚᱸ, ᱦᱚᱨ ᱜᱮ ᱵᱟᱠᱚ ᱧᱟᱢᱮᱫ ᱛᱟᱦᱮᱸᱫ᱾ ᱢᱮᱱᱠᱷᱟᱱ ᱚᱱᱟ ᱢᱟᱲᱟᱝ ᱩᱱᱠᱩ ᱫᱚ ᱵᱚᱸᱜᱟ ᱵᱩᱨᱩ ᱨᱮᱱᱟᱜ ᱫᱮᱵᱟ ᱥᱮᱵᱟ ᱵᱟᱠᱚ ᱵᱟᱰᱟᱭᱮᱫ ᱛᱟᱦᱮᱸᱫ᱾ ᱚᱱᱟ ᱦᱚᱸ ᱟᱵᱚ ᱠᱟᱹᱦᱱᱤ ᱠᱩᱫᱩᱢ ᱠᱚᱨᱮ ᱵᱚᱱ ᱵᱟᱰᱟᱭ ᱜᱮᱭᱟ, ᱥᱮᱨᱮᱧ ᱫᱩᱨᱟᱹᱝ ᱠᱚᱨᱮ ᱵᱚᱱ ᱵᱟᱰᱟᱭ ᱜᱮᱭᱟ᱾ ᱚᱱᱟ ᱠᱷᱟᱹᱛᱤᱨ ᱡᱟᱦᱟᱸᱛᱮ ᱩᱱᱠᱩ ᱟᱹᱜᱤᱞ ᱦᱟᱯᱲᱟᱢ ᱠᱚ ᱢᱤᱫ ᱫᱷᱟᱣ ᱫᱚ ᱥᱤᱨᱡᱚᱱᱤᱭᱟᱹ ᱥᱮᱸᱜᱮᱞ ᱫᱟᱜ ᱡᱟᱹᱲᱤᱛᱮ ᱜᱚᱡ ᱞᱮᱫ ᱠᱚ ᱛᱟᱦᱮᱸᱫ ᱥᱮᱠᱚ ᱜᱚᱡ ᱞᱮᱱᱟ᱾ ᱛᱚ ᱚᱱᱟ ᱛᱟᱭᱚᱢ ᱡᱟᱦᱟᱸ ᱢᱟᱱᱣᱟ ᱠᱚ ᱟᱠᱚᱣᱟᱜ ᱱᱟᱯᱟᱭ ᱦᱚᱨ ᱰᱟᱦᱟᱨ ᱯᱟᱸᱡᱟ ᱞᱟᱹᱜᱤᱫ ᱛᱮ ᱥᱮ ᱦᱚᱨ ᱫᱤᱥᱟᱹ ᱯᱟᱸᱡᱟ ᱞᱟᱹᱜᱤᱫ ᱛᱮ ᱢᱟᱨᱟᱝ ᱵᱩᱨᱩ ᱨᱮᱠᱚ ᱟᱫ ᱟᱠᱟᱱ, ᱡᱟᱦᱟᱸ ᱥᱮᱫ ᱜᱮᱠᱚ ᱪᱟᱞᱟᱜ ᱠᱟᱱ, ᱟᱨ ᱵᱩᱨᱩ ᱟᱨ ᱵᱩᱨᱩ ᱜᱮ ᱧᱟᱢᱚᱜ ᱠᱟᱱᱟ, ᱦᱚᱨ ᱫᱚ ᱵᱟᱠᱚ ᱧᱟᱢᱮᱜᱼᱟ᱾ ᱩᱱ ᱚᱠᱛᱚ ᱨᱮ ᱩᱱᱠᱩ ᱟᱹᱜᱤᱞ ᱦᱟᱯᱲᱟᱢ ᱠᱚ ᱟᱠᱚ ᱱᱮᱦᱚᱨ ᱡᱚᱦᱟᱨ ᱟᱨᱦᱚᱸ ᱱᱚᱝᱠᱟ ᱨᱚᱫᱚᱱ ᱟᱛᱮᱫ ᱢᱟᱨᱟᱝ ᱵᱩᱨᱩ ᱜᱮᱠᱚ ᱢᱮᱛᱟᱭ ᱠᱟᱱᱟ, "ᱫᱮᱥᱮ ᱢᱟᱨᱟᱝ ᱵᱩᱨᱩ, ᱦᱚᱨ ᱫᱚ ᱪᱤᱭᱟᱹ ᱟᱞᱮ ᱢᱮ, ᱢᱟᱹᱱᱢᱤ ᱴᱚᱞᱚᱢᱚᱞᱚ᱾" ᱱᱚᱝᱠᱟᱱᱟᱜ ᱥᱮᱨᱮᱧ ᱠᱚᱦᱚᱸ ᱟᱵᱚ ᱵᱚᱱ ᱵᱟᱰᱟᱭ ᱜᱮᱭᱟ ᱢᱤᱫ ᱵᱟᱨ᱾ ᱛᱚ ᱩᱱ ᱚᱠᱛᱚ ᱨᱮ ᱱᱚᱝᱠᱟᱱ ᱩᱱᱠᱩᱣᱟᱜ ᱱᱮᱦᱚᱨ, ᱱᱚᱝᱠᱟᱱ ᱡᱚᱦᱟᱨ, ᱨᱟᱜ ᱨᱚᱫᱚᱱ ᱛᱟᱭᱚᱢ ᱵᱟᱹᱭ ᱵᱟᱹᱭ ᱛᱮ ᱯᱩᱵ ᱱᱟᱠᱷᱟ ᱥᱮᱱ ᱠᱷᱚᱱ ᱥᱤᱧ ᱵᱮᱲᱟᱭ ᱨᱟᱠᱟᱵ ᱤᱫᱤᱭᱮᱱ ᱛᱮ, ᱟᱫᱚ ᱩᱱᱠᱩᱣᱟᱜ ᱦᱚᱨ ᱫᱤᱥᱟᱹ ᱠᱚ ᱧᱟᱢ ᱠᱮᱜᱼᱟ, ᱢᱟᱨᱥᱟᱞ ᱠᱚ ᱧᱮᱞ ᱧᱟᱢ ᱠᱮᱜᱼᱟ᱾ ᱮᱸᱰᱮᱠᱷᱟᱱ ᱩᱱᱠᱩᱣᱟᱜ ᱢᱚᱱᱮ ᱨᱮ ᱱᱚᱝᱠᱟᱱ ᱢᱤᱫᱴᱟᱝ ᱯᱟᱹᱛᱭᱟᱹᱣ ᱦᱮᱡ ᱮᱱᱟ ᱡᱮ, ᱛᱟᱦᱞᱮ ᱢᱟᱨᱟᱝ ᱵᱩᱨᱩ ᱜᱮ ᱛᱮᱦᱮᱧ ᱟᱵᱚ ᱫᱚ ᱦᱚᱨ ᱫᱚᱭ ᱪᱤᱭᱟᱹᱣᱟᱫ ᱵᱚᱱᱟ᱾ ᱮᱸᱰᱮᱠᱷᱟᱱ ᱚᱱᱟ ᱨᱟᱹᱥᱠᱟᱹ ᱛᱮ ᱢᱟᱨᱟᱝ ᱵᱩᱨᱩ ᱧᱩᱛᱩᱢ ᱛᱮ ᱱᱮᱦᱚᱨ ᱡᱚᱦᱟᱨ ᱠᱟᱛᱮᱫ, ᱨᱟᱜ ᱦᱚᱢᱚᱨ ᱠᱟᱛᱮᱫ, ᱡᱟᱦᱟᱸ ᱪᱤᱛᱟᱹᱨ ᱠᱚ ᱧᱮᱞ ᱞᱮᱫ ᱛᱟᱦᱮᱸᱫ, ᱚᱱᱟ ᱪᱤᱛᱟᱹᱨ ᱜᱮ ᱢᱟᱨᱟᱝ ᱵᱩᱨᱩ ᱪᱤᱛᱟᱹᱨ ᱢᱮᱱᱛᱮ ᱫᱮᱵᱟ ᱥᱮᱵᱟ ᱞᱟᱹᱜᱤᱫ ᱠᱚ ᱠᱩᱨᱩᱢᱩᱴᱩ ᱠᱮᱜᱼᱟ᱾ ᱡᱟᱦᱟᱸ ᱪᱤᱛᱟᱹᱨ ᱠᱚ ᱧᱮᱞ ᱞᱮᱫ ᱛᱟᱦᱮᱸᱫ, ᱚᱱᱟ ᱪᱤᱛᱟᱹᱨ ᱫᱚ ᱦᱩᱭᱩᱜ ᱠᱟᱱᱟ ᱵᱩᱨᱩ ᱡᱟᱯᱟᱜ ᱡᱟᱯᱟᱜ ᱛᱮ ᱥᱤᱧ ᱵᱮᱲᱟᱭ ᱨᱟᱠᱟᱵ ᱠᱟᱱᱟ, ᱡᱟᱦᱟᱸ ᱫᱚᱠᱚ ᱥᱮᱨᱮᱧ ᱟᱠᱟᱫ, "ᱚᱛ ᱢᱟ ᱰᱤᱜᱤᱨ ᱰᱤᱜᱤᱨ ᱦᱟᱞᱮ, ᱥᱮᱨᱢᱟ ᱵᱟᱨᱟᱝ ᱵᱟᱨᱟᱝ᱾" ᱟᱫᱚ ᱩᱱᱤ ᱥᱤᱧ ᱵᱮᱲᱟ ᱜᱮ ᱢᱟᱨᱟᱝ ᱵᱩᱨᱩ ᱧᱩᱛᱩᱢ ᱛᱮ ᱫᱮᱵᱟ ᱥᱮᱵᱟ ᱠᱚ ᱮᱛᱚᱦᱚᱵ ᱠᱮᱜᱼᱟ᱾ ᱟᱫᱚ ᱡᱟᱦᱟᱱ ᱠᱟᱹᱢᱤ ᱨᱮᱜᱮ, ᱡᱟᱦᱟᱱ ᱥᱟᱹᱜᱩᱱ ᱠᱟᱹᱢᱤ ᱠᱚᱨᱮ ᱯᱳᱭᱞᱳ ᱛᱮ ᱟᱫᱚ ᱢᱟᱨᱟᱝ ᱵᱩᱨᱩ ᱜᱮᱠᱚ ᱧᱩᱢᱟᱭ ᱠᱟᱱᱟ᱾ ᱚᱱᱠᱟ ᱞᱮᱠᱟ ᱱᱤᱛ ᱦᱚᱸ ᱟᱵᱚ ᱠᱷᱮᱨᱣᱟᱞ ᱵᱚᱝᱥᱚ ᱦᱚᱲ ᱠᱚᱣᱟᱜ ᱪᱚᱞᱚᱛ ᱢᱮᱱᱟᱜ ᱜᱮᱭᱟ ᱡᱮ ᱥᱮᱛᱟᱜ ᱨᱮ ᱵᱮᱨᱮᱫ ᱠᱟᱛᱮᱫ, ᱢᱮᱱᱫᱚ ᱯᱳᱭᱞᱳ ᱛᱮ ᱟᱵᱚᱣᱟᱜ ᱫᱩᱣᱟᱹᱨ ᱜᱟᱱᱟᱰᱤ ᱨᱮ ᱢᱟᱨᱟᱝ ᱵᱩᱨᱩ ᱦᱟᱜ ᱪᱤᱛᱟᱹᱨ ᱵᱚᱱ ᱟᱸᱠᱟᱣᱮᱜᱼᱟ, ᱡᱟᱦᱟᱸ ᱫᱚ ᱢᱚᱰᱚᱞᱤ ᱞᱮᱠᱟᱛᱮ᱾ ᱴᱷᱤᱠ ᱥᱟᱺᱦᱤᱡ ᱯᱮ ᱧᱮᱞ ᱛᱟᱵᱚᱱᱟ, ᱢᱚᱰᱚᱞᱤ ᱫᱚ ᱢᱤᱫᱴᱟᱝ ᱥᱤᱧ ᱵᱮᱲᱟ ᱦᱟᱜ ᱪᱤᱛᱟᱹᱨ ᱞᱮᱠᱟ ᱜᱮᱭᱟ᱾ ᱛᱚ ᱢᱟᱨᱟᱝ ᱵᱩᱨᱩᱣᱟᱜ ᱪᱤᱛᱟᱹᱨ ᱟᱵᱚ ᱥᱤᱧ ᱵᱮᱲᱟ ᱜᱮᱵᱚ ᱢᱚᱱᱮᱭᱟ, ᱡᱟᱦᱟᱸ ᱫᱚ ᱥᱮᱫᱟᱭ ᱨᱮᱱ ᱦᱟᱯᱲᱟᱢ ᱠᱚ ᱟᱵᱚᱣᱟᱜ ᱥᱮᱨᱣᱟ ᱛᱟᱞᱟᱨᱮ ᱱᱚᱣᱟ ᱠᱚ ᱪᱚᱞᱚᱛ ᱟᱹᱜᱩ ᱟᱠᱟᱫᱼᱟ ᱟᱨ ᱱᱚᱣᱟ ᱜᱮ ᱢᱮᱱᱟᱜ ᱟᱠᱟᱫᱟ᱾ ᱛᱚ ᱥᱤᱧ ᱵᱮᱲᱟ ᱟᱵᱚ ᱢᱟᱨᱟᱝ ᱵᱩᱨᱩ ᱞᱮᱠᱟᱛᱮ ᱵᱚ ᱵᱚᱸᱜᱟ ᱵᱩᱨᱩᱣᱟᱭ ᱠᱟᱱᱟ ᱥᱮ ᱫᱮᱵᱟ ᱥᱮᱵᱟᱭᱮ ᱠᱟᱱᱟ᱾ ᱱᱚᱣᱟ ᱱᱤᱛᱟᱜ ᱡᱩᱜᱽ ᱨᱮ, ᱱᱚᱣᱟ ᱥᱟᱭᱮᱱᱴᱤᱯᱷᱤᱠ ᱡᱩᱜᱽ ᱨᱮ ᱱᱚᱣᱟ ᱨᱮᱱᱟᱜ ᱥᱟᱹᱨᱤᱭᱟᱹᱲ ᱛᱤᱱᱟᱹᱜ ᱥᱟᱹᱨᱤᱭᱟ ᱥᱮ ᱵᱟᱝ, ᱱᱚᱣᱟ ᱦᱚᱸ ᱱᱟᱥᱮᱭᱟᱜ ᱧᱮᱞ ᱫᱚᱨᱠᱟᱨ ᱥᱮ ᱵᱤᱰᱟᱹᱣ ᱫᱚᱨᱠᱟᱨ ᱥᱮ ᱥᱟᱞᱟ ᱯᱟᱥᱱᱟᱣ ᱫᱚᱨᱠᱟᱨ᱾ ᱛᱚ ᱱᱮᱛᱟᱨᱟᱜ ᱥᱟᱹᱨᱤᱭᱟᱹᱲ ᱨᱮ ᱥᱮ ᱥᱟᱭᱮᱱᱴᱤᱯᱷᱤᱠ ᱞᱚᱡᱤᱠ ᱞᱮᱠᱟᱛᱮ ᱡᱩᱫᱤ ᱵᱚᱱ ᱧᱮᱞᱟ, ᱥᱟᱹᱨᱤᱜᱮ ᱥᱤᱧ ᱵᱮᱲᱟ ᱫᱚ ᱟᱵᱚᱨᱮᱱ ᱢᱟᱨᱟᱝ ᱵᱩᱨᱩ ᱞᱮᱠᱟᱱ ᱫᱟᱲᱮᱭᱟᱱᱤᱡ ᱦᱚᱲ ᱠᱟᱱ ᱜᱮᱭᱟ᱾ ᱪᱮᱫᱟᱜ ᱥᱮ ᱥᱤᱧ ᱵᱮᱲᱟ ᱴᱷᱮᱱ ᱡᱟᱦᱟᱸ ᱫᱟᱲᱮ ᱢᱮᱱᱟᱜᱼᱟ, ᱡᱟᱦᱟᱸ ᱫᱟᱲᱮ ᱠᱚ ᱟᱵᱚ ᱵᱚᱱ ᱟᱥᱚᱜᱼᱟ, ᱥᱟᱱᱟᱢ ᱫᱟᱲᱮ ᱜᱮ ᱢᱮᱱᱟᱜᱼᱟ᱾ ᱥᱤᱧ ᱵᱮᱲᱟᱭ ᱦᱩᱭᱩᱜ ᱠᱟᱱᱟ ᱱᱚᱣᱟ ᱵᱤᱥᱥᱚ ᱵᱨᱚᱦᱢᱟᱱᱰᱚ ᱨᱮᱱ ᱟᱨ ᱵᱟᱝ ᱱᱚᱣᱟ ᱯᱩᱨᱟᱹ ᱥᱤᱨᱡᱚᱱ ᱨᱮᱱ ᱮᱛᱚᱦᱚᱵ ᱫᱟᱲᱮ, ᱚᱞ ᱥᱳᱨᱥ ᱚᱯᱷ ᱯᱟᱣᱟᱨ᱾ ᱟᱫᱚ ᱩᱱᱤ ᱛᱮᱦᱮᱧ ᱟᱵᱚ ᱵᱚᱱ ᱵᱚᱸᱜᱟᱣᱟᱭ ᱠᱟᱱᱟ ᱥᱮ ᱫᱮᱵᱟ ᱥᱮᱵᱟᱣᱟᱭ ᱠᱟᱱᱟ᱾ ᱛᱚ ᱩᱱᱤᱭᱟᱜ ᱡᱟᱦᱟᱸ ᱫᱟᱲᱮ, ᱱᱚᱣᱟ ᱫᱟᱲᱮ ᱛᱮᱜᱮ ᱫᱷᱟᱹᱨᱛᱤ ᱨᱮᱱᱟᱜ ᱥᱟᱱᱟᱢ ᱪᱮᱫ ᱜᱮ ᱦᱩᱭᱩᱜ ᱠᱟᱱᱟ᱾ ᱛᱚ ᱱᱤᱭᱟᱹ ᱦᱩᱭᱱᱟ ᱢᱟᱨᱟᱝ ᱵᱩᱨᱩᱣᱟᱜ ᱠᱟᱛᱷᱟ᱾ ᱚᱱᱟ ᱛᱟᱭᱚᱢ ᱵᱚᱱ ᱧᱮᱞᱟ ᱡᱟᱦᱮᱨ ᱟᱭᱳᱣᱟᱜ ᱠᱟᱛᱷᱟ᱾ ᱛᱚ ᱡᱟᱦᱮᱨ ᱟᱭᱳ ᱡᱟᱦᱟᱸᱭ ᱵᱚᱱ ᱢᱚᱱᱮᱭᱮᱭᱟ ᱥᱮ ᱟᱵᱚᱣᱟᱜ ᱥᱟᱹᱨᱤᱭᱟᱹᱲ ᱡᱟᱦᱟᱸᱭ ᱞᱟᱹᱭᱟ ᱥᱮ ᱟᱵᱚᱣᱟᱜ ᱥᱮᱨᱣᱟ ᱛᱟᱞᱟᱛᱮ ᱡᱟᱦᱟᱸ ᱦᱮᱡ ᱟᱹᱜᱩ ᱟᱠᱟᱱᱟ, ᱡᱟᱦᱟᱸᱭ ᱠᱚ ᱢᱚᱱᱮ ᱟᱠᱟᱫᱮ ᱛᱟᱵᱚᱱᱟ ᱟᱵᱚᱨᱮᱱ ᱟᱹᱜᱤᱞ ᱦᱟᱯᱲᱟᱢ ᱠᱚ ᱡᱟᱦᱟᱸᱭ ᱠᱚ ᱪᱤᱭᱟᱹ ᱵᱟᱪᱷᱟᱣ ᱦᱚᱴᱚ ᱟᱠᱟᱫᱮ ᱛᱟᱵᱚᱱᱟ, ᱱᱤᱛᱟᱜ ᱡᱩᱜᱽ ᱨᱮ, ᱱᱤᱛᱟᱜ ᱥᱟᱭᱮᱱᱴᱤᱯᱷᱤᱠ ᱞᱚᱡᱤᱠ ᱞᱮᱠᱟᱛᱮ, ᱱᱤᱛᱟᱜ ᱟᱵᱚᱣᱟᱜ ᱥᱟᱹᱨᱭᱟᱹᱲ ᱞᱮᱠᱟᱛᱮ ᱛᱤᱱᱟᱹᱜ ᱡᱚᱛᱷᱟᱛᱟ ᱥᱮ ᱵᱟᱝ ᱡᱚᱛᱷᱟᱛᱟ, ᱚᱱᱟ ᱟᱵᱚᱣᱟᱜ ᱵᱤᱪᱟᱹᱨ ᱨᱮᱭᱟᱜ ᱠᱟᱛᱷᱟ ᱠᱟᱱᱟ᱾ ᱛᱚ ᱡᱟᱦᱟᱸᱭᱟᱜ ᱫᱟᱲᱮ ᱟᱭᱳ ᱞᱮᱠᱟ ᱫᱟᱲᱮ ᱢᱮᱱᱟᱜ ᱟᱠᱟᱫ ᱛᱟᱭᱟ, ᱢᱮᱱᱫᱚ ᱡᱟᱦᱟᱸᱭᱟᱜ ᱡᱟᱱᱟᱢ ᱫᱟᱲᱮ ᱢᱮᱱᱟᱜ ᱟᱠᱟᱫ ᱛᱟᱭᱟ, ᱩᱱᱤᱜᱮ ᱡᱟᱦᱮᱨ ᱟᱭᱳ ᱫᱚ᱾ ᱛᱚ ᱛᱮᱦᱮᱧ ᱡᱟᱱᱟᱢ ᱫᱟᱲᱮ ᱢᱮᱱᱟᱜ ᱟᱠᱟᱫ ᱛᱟᱭᱟ ᱩᱱᱤ ᱡᱟᱦᱮᱨ ᱟᱭᱳ ᱫᱚ ᱦᱩᱭᱩᱜ ᱠᱟᱱᱟ ᱱᱚᱣᱟ ᱫᱷᱟᱹᱨᱛᱤ ᱥᱮ ᱱᱚᱣᱟ ᱚᱛ ᱦᱟᱥᱟ᱾ ᱛᱚ ᱚᱛ ᱦᱟᱥᱟ ᱨᱮ ᱟᱵᱚ ᱧᱮᱞᱮᱜᱼᱟ ᱵᱚ ᱥᱟᱱᱟᱢ ᱞᱮᱠᱟᱱᱟᱜ ᱜᱮ ᱡᱟᱦᱟᱸ ᱛᱤᱱᱟᱹᱜ ᱡᱟᱱᱟᱢᱚᱜ ᱛᱮᱭᱟᱜ ᱠᱚ ᱟᱫᱚ ᱡᱟᱱᱟᱢᱚᱜ ᱠᱟᱱᱟ, ᱥᱟᱱᱟᱢ ᱞᱮᱠᱟᱱᱟᱜ ᱜᱮ᱾ ᱛᱚ ᱚᱱᱟ ᱫᱟᱲᱮ ᱢᱮᱱᱟᱜ ᱛᱟᱭᱟ ᱱᱚᱣᱟ ᱫᱷᱟᱹᱨᱛᱤ ᱨᱮᱭᱟᱜ, ᱚᱱᱟ ᱫᱟᱲᱮ ᱢᱮᱱᱟᱜᱼᱟ ᱱᱚᱣᱟ ᱚᱛ ᱨᱮᱭᱟᱜ᱾ ᱛᱚ ᱡᱟᱦᱮᱨ ᱟᱭᱳ ᱫᱚ ᱩᱱᱤ ᱜᱮ, ᱱᱚᱣᱟ ᱫᱷᱟᱹᱨᱛᱤ᱾ ᱛᱚ ᱱᱩᱱᱟᱹᱜ ᱱᱟᱯᱟᱭ ᱥᱟᱺᱦᱤᱡ ᱟᱵᱚ ᱟᱹᱜᱤᱞ ᱦᱟᱯᱲᱟᱢ ᱠᱚ ᱟᱠᱚᱣᱟᱜ ᱛᱟᱲᱟᱢ ᱰᱟᱦᱟᱨ ᱛᱮ ᱠᱷᱚᱸᱫᱽᱨᱚᱸᱫᱽ ᱠᱷᱚᱸᱫᱽᱨᱚᱸᱫᱽ ᱛᱮ ᱱᱚᱝᱠᱟᱱ ᱢᱤᱫᱴᱟᱝ ᱥᱟᱹᱨᱤᱭᱟᱜ ᱡᱤᱱᱤᱥ ᱟᱵᱚ ᱠᱚ ᱛᱟᱞᱟ ᱨᱮᱠᱚ ᱚᱞ ᱵᱟᱝ ᱨᱮᱦᱚᱸ ᱛᱚᱞ ᱫᱚᱦᱚ ᱟᱠᱟᱫᱼᱟ᱾ ᱛᱚ ᱱᱚᱣᱟ ᱟᱹᱰᱤ ᱦᱟᱦᱟᱲᱟᱜ ᱠᱟᱛᱷᱟ ᱠᱟᱱᱟ, ᱟᱹᱰᱤ ᱡᱚᱛᱷᱟᱛ ᱠᱟᱛᱷᱟ ᱠᱟᱱᱟ᱾ ᱢᱮᱱᱠᱷᱟᱱ ᱱᱚᱣᱟ ᱠᱚ ᱟᱵᱚ ᱵᱟᱝ ᱵᱟᱰᱟᱭ ᱠᱟᱛᱮ ᱜᱮ ᱢᱟᱨᱟᱝ ᱵᱩᱨᱩ ᱡᱟᱦᱮᱨ ᱟᱭᱳᱣᱟᱜ ᱱᱟᱱᱟ ᱦᱩᱱᱟᱹᱨ ᱨᱩᱯ ᱮᱢᱚᱜ ᱵᱚᱱ ᱮᱛᱚᱦᱚᱵ ᱟᱠᱟᱫᱼᱟ, ᱥᱮ ᱟᱵᱚᱣᱟᱜ ᱱᱚᱝᱠᱟᱱ ᱥᱟᱹᱨᱭᱟᱹᱲ ᱠᱟᱛᱷᱟ ᱠᱚ ᱵᱟᱝ ᱵᱟᱰᱟᱭ ᱠᱟᱛᱮ, ᱵᱟᱝ ᱵᱩᱡᱽ ᱠᱟᱛᱮ ᱟᱵᱚᱣᱟᱜ ᱫᱷᱚᱨᱚᱢ ᱨᱮᱱᱟᱜ ᱠᱟᱹᱢᱤ ᱱᱤᱫᱷᱟᱹᱱ ᱜᱮᱵᱚ ᱢᱚᱱᱮᱭᱮᱫ ᱛᱮ ᱮᱴᱟᱜ ᱫᱷᱚᱨᱚᱢ ᱥᱮᱫ ᱵᱚ ᱢᱚᱦᱰᱟᱜ ᱠᱟᱱᱟ᱾ ᱛᱚ ᱮᱴᱟᱜ ᱫᱷᱚᱨᱚᱢ ᱢᱚᱦᱰᱟᱜ ᱢᱟᱲᱟᱝ ᱨᱮ ᱟᱨ ᱵᱟᱝ ᱮᱴᱟᱜ ᱫᱷᱚᱨᱚᱢ ᱨᱮᱱᱟᱜ ᱢᱩᱴᱷᱟᱹᱱ ᱠᱚ ᱧᱮᱞ ᱠᱟᱛᱮ ᱟᱵᱚᱣᱟᱜ ᱫᱷᱚᱨᱚᱢ ᱜᱟᱲ ᱨᱮ ᱥᱮ ᱟᱵᱚᱣᱟᱜ ᱫᱷᱚᱨᱚᱢ ᱛᱷᱟᱱ, ᱡᱟᱦᱮᱨ ᱛᱷᱟᱱ ᱠᱚᱨᱮ ᱮᱴᱟᱜ ᱢᱩᱴᱷᱟᱹᱱ ᱟᱹᱜᱩ ᱨᱮᱱᱟᱜ ᱪᱮᱫ ᱞᱟᱹᱠᱛᱤ? ᱛᱮᱦᱮᱧ ᱟᱵᱚ ᱡᱟᱦᱟᱸᱭ ᱵᱚᱱ ᱵᱚᱸᱜᱟ ᱵᱩᱨᱩᱣᱟᱭ ᱠᱟᱱᱟ, ᱩᱱᱤ ᱢᱟ ᱦᱩᱭᱩᱜ ᱠᱟᱱᱟ ᱥᱟᱱᱟᱢ ᱫᱟᱲᱮ ᱨᱤᱡ ᱮᱛᱚᱦᱚᱵ ᱫᱟᱲᱮ᱾ ᱩᱱᱤ ᱠᱟᱱ ᱛᱟᱵᱚᱱᱟ ᱟᱵᱚᱨᱤᱡ ᱢᱟᱨᱟᱝ ᱵᱩᱨᱩ᱾ ᱟᱨ ᱩᱱᱤ ᱠᱟᱱ ᱛᱟᱵᱚᱱᱟ ᱟᱵᱚᱨᱤᱡ ᱡᱟᱦᱮᱨ ᱟᱭᱳ, ᱡᱟᱦᱟᱸᱭ ᱟᱵᱚ ᱱᱚᱣᱟ ᱫᱷᱟᱹᱨᱛᱤ ᱨᱮ ᱡᱟᱱᱟᱢ ᱟᱠᱟᱫ ᱵᱚᱱ᱾ ᱛᱚ ᱛᱮᱦᱮᱧ ᱫᱚ ᱢᱟᱨᱟᱝ ᱵᱩᱨᱩ ᱟᱨ ᱡᱟᱦᱮᱨ ᱟᱭᱳ ᱤᱫᱤ ᱠᱟᱛᱮ ᱜᱮᱵᱚ ᱵᱟᱰᱟᱭᱟ᱾ ᱛᱟᱭᱚᱢ ᱫᱟᱨᱟᱢ ᱵᱷᱤᱰᱤᱭᱳ ᱨᱮ ᱢᱚᱬᱮ ᱠᱚ ᱚᱠᱚᱭ ᱠᱟᱱᱟ ᱠᱚ, ᱛᱩᱨᱩᱭ ᱠᱚ ᱚᱠᱚᱭ ᱠᱟᱱᱟ ᱠᱚ, ᱱᱚᱣᱟ ᱤᱫᱤ ᱠᱟᱛᱮ ᱤᱧ ᱞᱟᱹᱭ ᱛᱟᱵᱚᱱᱟ᱾ ᱛᱚ ᱱᱚᱣᱟ ᱜᱟᱞᱢᱟᱨᱟᱣ ᱠᱚ, ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ, ᱥᱟᱱᱟᱢ ᱠᱚᱜᱮ ᱠᱚᱢᱮᱱᱴ ᱛᱟᱞᱟᱛᱮ ᱞᱟᱹᱭ ᱤᱧ ᱱᱮᱦᱚᱨ ᱟᱵᱚᱱᱟ᱾ ᱱᱤᱛ ᱦᱚᱸ ᱟᱹᱰᱤ ᱠᱚ ᱡᱤᱱᱤᱥ ᱟᱵᱚ ᱠᱚ ᱛᱟᱞᱟᱨᱮ ᱥᱟᱞᱟ ᱯᱟᱥᱱᱟᱣ ᱞᱟᱹᱠᱛᱤ, ᱮᱱᱟᱞᱟᱭᱥᱤᱥ ᱞᱟᱹᱠᱛᱤ᱾ ᱱᱚᱣᱟ ᱥᱟᱭᱮᱱᱴᱤᱯᱷᱤᱠ ᱮᱡᱽ ᱨᱮ ᱟᱨ ᱮᱴᱟᱜ ᱠᱚᱣᱟᱜ ᱱᱚᱝᱠᱟᱱ ᱱᱟᱱᱟ ᱦᱩᱱᱟᱹᱨ ᱡᱤᱲᱤᱡ ᱡᱟᱲᱟᱝ ᱧᱮᱞᱛᱮ ᱟᱵᱚᱣᱟᱜ ᱱᱩᱱᱟᱹᱜ ᱥᱟᱹᱨᱤᱭᱟᱱᱟᱜ, ᱱᱩᱱᱟᱹᱜ ᱡᱚᱛᱷᱟᱛᱟᱱᱟᱜ ᱡᱟᱦᱟᱸᱛᱮ ᱟᱞᱚ ᱦᱟᱱᱛᱮ ᱱᱟᱛᱮ, ᱱᱚᱣᱟ ᱞᱟᱹᱜᱤᱫ ᱛᱮ ᱱᱤᱝᱠᱟᱱᱟᱜ ᱥᱟᱞᱟ ᱯᱟᱥᱱᱟᱣ ᱱᱤᱦᱟᱹᱛ ᱞᱟᱹᱠᱛᱤᱜ ᱠᱟᱱᱟ᱾ ᱛᱚ ᱴᱷᱤᱠ ᱜᱮᱭᱟ, ᱛᱮᱦᱮᱧ ᱫᱷᱟᱹᱨᱤᱡ ᱫᱚ, ᱢᱮᱱᱫᱚ ᱱᱤᱛ ᱞᱮᱠᱟ ᱫᱚ ᱱᱤᱝᱠᱟᱹ ᱜᱮ᱾ ᱥᱟᱱᱟᱢ ᱠᱚᱜᱮ ᱡᱚᱦᱟᱨ᱾ ᱟᱨ ᱱᱚᱣᱟ ᱵᱷᱤᱰᱤᱭᱳ ᱵᱟᱹᱲᱛᱤ ᱠᱷᱚᱱ ᱵᱟᱹᱲᱛᱤ ᱥᱮᱭᱟᱨ ᱤᱧ ᱱᱮᱦᱚᱨ ᱟᱵᱚᱱᱟ᱾ ᱟᱨ ᱤᱧ ᱨᱟᱹᱥᱠᱟᱹ ᱡᱟᱦᱟᱸ ᱛᱤᱧ ᱵᱩᱡᱷᱟᱹᱣ ᱢᱟ ᱱᱚᱝᱠᱟᱱ ᱠᱷᱚᱸᱫᱽᱨᱚᱸᱫᱽ ᱠᱟᱹᱢᱤ ᱞᱟᱦᱟᱭ ᱞᱟᱹᱜᱤᱫ ᱢᱤᱫᱴᱟᱝ ᱞᱟᱭᱤᱠ ᱫᱚ ᱱᱤᱦᱟᱹᱛ ᱯᱮ ᱮᱢᱟᱜ ᱛᱟᱵᱚᱱᱟ᱾ ᱢᱟ ᱮᱱᱠᱷᱟᱡ ᱢᱩᱪᱟᱹᱫ ᱨᱮ ᱥᱟᱱᱟᱢ ᱠᱚᱜᱮ ᱡᱚᱦᱟᱨ᱾